ᱢᱮ ᱡᱮ ᱢᱟᱹᱡᱷᱤ ᱟᱛᱟᱨ ᱠᱮᱫ ᱠᱚ, ᱵᱟᱹᱲᱤᱡ ᱠᱟᱱᱟ ᱥᱮ ᱵᱟᱝ? ᱢᱟᱹᱡᱷᱤ ᱟᱛᱟᱨ ᱫᱚ ᱪᱮᱫ ᱠᱟᱱᱟ, ᱱᱚᱣᱟᱢ ᱵᱟᱲᱟᱭᱟ? ᱮᱭᱟ, ᱵᱟᱹᱲᱤᱡ ᱠᱟᱱᱟ ᱥᱮ ᱵᱟᱝ? ᱢᱤᱫᱴᱟᱝ ᱡᱤᱱᱤᱥ ᱟᱸᱡᱚᱢ ᱞᱮᱢ, ᱡᱚᱠᱷᱚᱱ ᱜᱮ ᱡᱟᱦᱟᱸᱭ ᱥᱟᱱᱛᱟᱲ ᱥᱩᱠᱨᱤ ᱡᱤᱞᱮ ᱡᱚᱢᱟ, ᱩᱱᱤ ᱫᱚ ᱛᱤᱥ ᱜᱮ ᱢᱩᱥᱞᱟᱹ ᱫᱷᱚᱨᱚᱢ ᱫᱚ ᱛᱤᱥ ᱜᱮ ᱵᱟᱭ ᱤᱭᱟᱹ ᱫᱟᱲᱮᱭᱟᱜᱼᱟ᱾ ᱱᱚᱣᱟ ᱢᱤᱫᱴᱟᱝ ᱵᱟᱲᱟᱭ ᱠᱟᱜ᱾ ᱟᱨ ᱡᱟᱦᱟᱸᱭ ᱢᱤᱫᱴᱟᱝ ᱢᱩᱥᱞᱟᱹ, ᱡᱟᱦᱟᱸᱭ ᱥᱟᱱᱛᱟᱲ ᱦᱚᱸ ᱢᱤᱫᱴᱟᱝ ᱰᱟᱹᱝᱨᱤ ᱡᱤᱞᱮ ᱡᱚᱢᱟ, ᱩᱱᱤ ᱫᱚ ᱦᱤᱱᱫᱩ ᱫᱷᱚᱨᱚᱢ ᱛᱤᱥ ᱜᱮ ᱵᱟᱭ ᱯᱟᱞᱚᱱ ᱫᱟᱲᱮᱭᱟᱜᱼᱟ᱾ ᱱᱚᱣᱟ ᱠᱚ ᱡᱤᱱᱤᱥ ᱮᱢ ᱵᱩᱡᱽ ᱠᱟᱜ᱾ ᱚᱱᱠᱟᱜᱮ ᱡᱟᱦᱟᱸᱭ ᱥᱟᱱᱛᱟᱲ ᱡᱚᱱᱢᱚ ᱦᱤᱞᱳᱜ ᱡᱟᱦᱟᱸᱭ ᱱᱤᱢ ᱫᱟᱜ ᱢᱟᱹᱲᱤ ᱟᱛᱱᱟᱜ ᱥᱟᱠᱟᱢ ᱨᱮ, ᱱᱤᱢ ᱟᱛᱱᱟᱜ ᱥᱟᱠᱟᱢ ᱨᱮᱠᱚ ᱦᱟᱹᱨ ᱠᱟᱫᱮᱭᱟ, ᱱᱤᱢ ᱫᱟᱜ ᱢᱟᱹᱲᱤ ᱠᱟᱫᱟ ᱠᱚ, ᱦᱟᱺᱰᱤ ᱠᱚ ᱪᱚᱰᱚᱨ ᱠᱟᱫᱮᱭᱟ, ᱩᱱᱤ ᱫᱚ ᱟᱡ ᱛᱟᱭᱱᱚᱢ ᱛᱮ ᱡᱟᱦᱟᱸ ᱛᱤᱱᱟᱹᱜ ᱮᱴᱟᱜ ᱫᱷᱚᱨᱚᱢ ᱨᱮ ᱪᱟᱞᱟᱜ ᱨᱮᱦᱚᱸ, ᱮᱱ ᱦᱤᱞᱳᱜ ᱨᱮ ᱩᱱᱤ ᱫᱚ ᱡᱟᱹᱛ ᱟᱠᱟᱱᱟ᱾ ᱟᱫᱚ ᱟᱢ ᱫᱚ ᱱᱤᱡᱮᱨ ᱤᱪᱪᱷᱟᱹ ᱛᱮ ᱡᱟᱦᱟᱸ ᱛᱤᱱᱟᱹᱜ ᱪᱟᱞᱟᱜ ᱢᱮᱥᱮ, ᱚᱱᱟ ᱫᱚ ᱫᱷᱚᱨᱚᱢ ᱫᱚ ᱟᱢ ᱫᱚ ᱵᱟᱭ ᱢᱟᱱᱟᱣ ᱵᱟᱛᱟᱣᱟ᱾ ᱟᱢ ᱫᱚᱢ ᱡᱟᱹᱛ ᱟᱠᱟᱱᱟ, ᱟᱢ ᱫᱚ ᱱᱚᱣᱟ ᱫᱷᱚᱨᱚᱢ ᱨᱮᱜᱮ ᱢᱮᱱᱟᱢᱟ, ᱡᱟᱦᱟᱸ ᱫᱷᱚᱨᱚᱢ ᱨᱮ ᱟᱢᱟᱜ ᱦᱟᱺᱰᱤ ᱠᱚ ᱪᱚᱰᱚᱨ ᱟᱠᱟᱫᱟ, ᱟᱢ ᱛᱟᱭᱱᱚᱢ ᱛᱮᱫᱚ ᱢᱮᱱ ᱫᱟᱲᱮᱭᱟᱜᱼᱟ ᱢᱮᱱᱛᱮ ᱤᱧ ᱫᱚ ᱵᱟᱹᱧ ᱱᱚᱝᱠᱟᱱ ᱠᱷᱟᱡ᱾ ᱥᱟᱞᱠᱷᱟᱱ ᱢᱩᱨᱢᱩ ᱩᱱᱤ ᱟᱡ ᱵᱟᱝ ᱠᱚ ᱠᱚᱨᱟᱣ ᱟᱠᱟᱫᱟ, ᱩᱱᱤ ᱟᱭᱟᱜ ᱚᱸᱰᱮ ᱟᱭᱟᱜ ᱥᱚᱢᱯᱩᱨᱱᱚ ᱧᱮᱞᱚᱜ ᱠᱟᱱᱟ, ᱠᱷᱨᱤᱥᱴᱟᱱᱟᱜ ᱤᱭᱟᱹ ᱢᱮᱱᱟᱜ ᱛᱟᱭᱟ, ᱜᱤᱨᱡᱟ ᱚᱱᱟ ᱤᱭᱟᱹ ᱠᱨᱩᱥ ᱢᱮᱱᱟᱜ ᱛᱟᱭᱟ ᱚᱲᱟᱜ ᱪᱮᱛᱟᱱ ᱨᱮ᱾ ᱛᱟᱦᱞᱮ ᱱᱩᱭ ᱟᱭᱟᱜ ᱤᱭᱟᱹ ᱨᱮ ᱵᱟᱝ ᱠᱚ ᱠᱚᱨᱟᱣ ᱟᱠᱟᱫᱟ, ᱩᱱᱤ ᱟᱡ ᱪᱮᱫ ᱫᱷᱚᱨᱚᱢ ᱟᱭ ᱤᱭᱟᱹ ᱫᱟᱲᱮᱭᱟᱜᱼᱟ? ᱢᱚᱴᱷᱮ ᱢᱚᱴᱷᱮ ᱱᱮᱛᱟ ᱫᱚ ᱟᱞᱚᱢ ᱚᱯᱚᱢᱟᱱᱮᱭᱟ, ᱵᱩᱡᱽ ᱠᱮᱫᱟᱢ? ᱮ ᱵᱟᱵᱟ ᱨᱮ, ᱱᱮᱛᱟ ᱚᱯᱚᱢᱟᱱ ᱜᱚᱫ ᱱᱟᱭ᱾ ᱦᱮᱸ, ᱫᱚᱢᱮ ᱨᱮᱥᱯᱮᱠᱴ ᱫᱚ᱾ ᱦᱮᱸ? ᱟᱨ ᱥᱟᱶᱛᱟ ᱨᱮ ᱟᱸᱡᱚᱢ ᱢᱮ, ᱥᱟᱶᱛᱟ ᱨᱮ, ᱦᱟᱯᱮ, ᱦᱟᱯᱮ, ᱥᱟᱶᱛᱟ ᱨᱮ ᱢᱟᱹᱡᱷᱤ ᱵᱟᱵᱟᱭ ᱚᱯᱚᱢᱟᱱ ᱠᱮᱫ ᱠᱚᱣᱟ, ᱚᱱᱟ ᱫᱚ ᱡᱚᱞᱟᱣ ᱵᱟᱝ ᱵᱩᱡᱷᱟᱹᱣ ᱞᱮᱫᱟ? ᱟᱨᱮ ᱵᱟᱵᱟ, ᱟᱸᱡᱚᱢ ᱞᱮ, ᱥᱟᱞᱠᱷᱟᱱ ᱢᱩᱨᱢᱩ, ᱟᱨᱚ ᱢᱤᱫᱴᱟᱝ ᱠᱟᱛᱷᱟ ᱟᱸᱡᱚᱢ ᱞᱮ᱾ ᱟᱞᱚᱢ ᱵᱷᱤᱲᱠᱟᱹᱣ ᱠᱚᱣᱟ, ᱴᱷᱤᱠ ᱟᱪᱷᱮ? ᱯᱳᱭᱞᱳ ᱠᱟᱛᱷᱟ ᱦᱩᱭᱩᱜ ᱠᱟᱱᱟ, ᱟᱢ ᱵᱟᱢ ᱠᱩᱥᱤᱭᱟᱜᱼᱟ, ᱟᱞᱚᱢ ᱦᱤᱡᱩᱜᱼᱟ᱾ ᱟᱢ ᱛᱚ ᱡᱚᱵᱚᱨ ᱟᱨᱮ ᱵᱟᱵᱟ, ᱵᱷᱤᱲᱠᱟᱹᱣ ᱨᱮᱭᱟᱜ ᱠᱟᱛᱷᱟ ᱫᱚ ᱠᱟᱱᱟ, ᱟᱢ ᱡᱟᱦᱟᱸ ᱠᱩᱥᱤᱭᱟᱜ ᱞᱮ ᱵᱩᱡᱷᱟᱹᱣ ᱜᱮᱭᱟ, ᱵᱟᱢ ᱵᱩᱡᱽ ᱠᱷᱟᱡ ᱫᱚ ᱟᱞᱮ ᱫᱚ ᱵᱟᱞᱮ ᱢᱮᱱᱫᱟ, ᱟᱢ ᱫᱚᱢ ᱡᱟᱹᱛ ᱟᱠᱟᱱᱟ᱾ ᱱᱚᱣᱟ ᱫᱚ ᱤᱧᱟᱹᱜ ᱦᱚᱸ ᱱᱤᱥᱪᱚᱭ ᱵᱚᱦᱚᱜ ᱨᱮ ᱢᱮᱱᱟᱜᱼᱟ, ᱦᱮᱸᱥᱮ? ᱟᱢᱟᱜ ᱮᱠᱟᱭ ᱫᱚ ᱵᱟᱹᱱᱩᱜᱼᱟ, ᱠᱟᱨᱚᱱ ᱥᱟᱶᱛᱟ ᱫᱚ ᱥᱟᱱᱟᱢ ᱦᱚᱲᱟᱜ ᱠᱟᱱᱟ᱾ ᱟᱨᱚ ᱥᱟᱶᱛᱟ ᱨᱮᱱᱟᱜ ᱛᱷᱩᱛᱤᱭᱟᱭ᱾ ᱥᱟᱶᱛᱟ ᱨᱮᱱᱟᱜ ᱛᱷᱩᱛᱤ, ᱟᱢ ᱴᱷᱮᱱ ᱥᱟᱶᱛᱟ ᱜᱮ ᱵᱟᱹᱱᱩᱜ, ᱟᱨᱚ ᱥᱟᱶᱛᱟ ᱨᱮᱱᱟᱜ ᱪᱮᱫ ᱮᱢ ᱛᱷᱩᱛᱤᱭᱮᱫᱟ? ᱥᱟᱶᱛᱟ ᱪᱮᱫ ᱪᱮᱫ ᱛᱮ ᱥᱟᱶᱛᱟ ᱮᱢ ᱵᱟᱲᱟᱭᱟ? ᱚᱱᱟ ᱩᱞᱴᱟᱹ ᱯᱟᱞᱴᱟ ᱫᱚ ᱚᱱᱟ ᱛᱤᱧ ᱢᱮᱛᱟᱢ ᱠᱟᱱᱟ, ᱟᱢ ᱚᱱᱟ ᱥᱳᱥᱟᱞ ᱢᱤᱰᱤᱭᱟ ᱨᱮᱫᱚ ᱵᱟᱢ ᱧᱮᱞᱚᱜ ᱠᱟᱱ ᱛᱮ ᱦᱚᱭᱛᱳ ᱡᱟ ᱛᱟᱢ ᱵᱟᱠᱷᱮᱬ ᱜᱤᱰᱤ ᱠᱟᱜ ᱠᱟᱱᱟ᱾ ᱦᱮᱸ᱾ ᱢᱮᱱᱠᱷᱟᱱ ᱟᱢ ᱚᱱᱟ ᱛᱤᱧ ᱢᱮᱛᱟᱢ ᱠᱟᱱᱟ, ᱩᱱᱟᱹᱜ ᱡᱩᱫᱤ ᱥᱟᱶᱛᱟ ᱥᱩᱥᱟᱹᱨ ᱥᱟᱱᱟᱭᱮᱫ ᱢᱮᱠᱷᱟᱱ ᱟᱡᱚᱫᱤᱭᱟᱹ ᱵᱩᱨᱩ ᱦᱤᱡᱩᱜ ᱢᱮ, ᱟᱨᱚ ᱯᱨᱚᱛᱮᱠᱴᱟ ᱟᱹᱛᱩ ᱠᱚᱨᱮ ᱟᱢ ᱢᱤᱴᱤᱝ ᱢᱮ ᱡᱮ ᱟᱵᱚᱣᱟᱜ ᱫᱚ ᱱᱚᱣᱟ ᱠᱟᱱᱟ, ᱦᱟᱱᱟ ᱠᱟᱱᱟ, ᱵᱩᱡᱷᱟᱹᱣ ᱠᱚᱢ ᱥᱮ, ᱚᱠᱚᱭ ᱚᱥᱩᱵᱤᱫᱷᱟ ᱢᱮᱱᱟᱜᱼᱟ? ᱦᱮᱸ, ᱦᱮᱸ, ᱪᱟᱞᱟᱜ ᱟᱞᱮ, ᱟᱢ ᱚᱸᱰᱮ ᱤᱭᱟᱹᱭ ᱛᱟᱵᱚᱱ ᱢᱮ᱾ ᱟᱡᱚᱫᱤᱭᱟᱹ, ᱟᱸᱡᱚᱢ ᱢᱮ, ᱟᱡᱚᱫᱤᱭᱟᱹ ᱟᱞᱚᱯᱮ ᱠᱷᱟᱨᱟᱯ ᱛᱟᱵᱚᱱᱟ᱾ ᱟᱡᱚᱫᱤᱭᱟᱹ ᱥᱮᱱᱴᱤᱢᱮᱱᱴ ᱵᱟᱢ ᱵᱟᱲᱟᱭᱟ, ᱮᱱᱟᱝ ᱨᱮᱜᱤᱧ ᱠᱩᱞᱤ ᱟᱠᱟᱫ ᱢᱮᱭᱟ, ᱟᱢ ᱟᱡᱚᱫᱤᱭᱟᱹ ᱥᱮᱱᱴᱤᱢᱮᱱᱴ ᱪᱮᱫ ᱠᱟᱱᱟ ᱚᱱᱟ ᱜᱮ ᱵᱟᱢ ᱵᱟᱲᱟᱭᱟ? ᱩᱞᱴ ᱥᱮᱱᱴᱤᱢᱮᱱᱴ ᱠᱟᱛᱷᱟ ᱫᱚ ᱢᱚᱴᱮᱭ ᱜᱮ ᱟᱞᱚᱢ ᱟᱹᱜᱩᱭᱟ, ᱵᱩᱡᱽ ᱠᱮᱫᱟᱢ? ᱠᱟᱨᱚᱱ ᱟᱡᱚᱫᱤᱭᱟᱹ ᱱᱤᱭᱟᱹ ᱱᱚᱣᱟ ᱨᱮᱱ ᱪᱤᱨᱚᱥᱛᱷᱟᱭᱤ ᱵᱟᱥᱤᱱᱫᱟ ᱠᱟᱱᱟᱭ, ᱴᱷᱤᱠ ᱟᱪᱷᱮ? ᱟᱡᱚᱫᱤᱭᱟᱹ ᱠᱟᱛᱷᱟ ᱫᱚ ᱛᱟᱦᱞᱮ ᱥᱟᱨᱱᱟ ᱫᱚ ᱵᱟᱢ ᱠᱷᱟᱹᱲ ᱠᱮᱭᱟ᱾ ᱥᱩᱛᱟᱹᱱ ᱴᱟᱺᱰᱤ ᱟᱸᱡᱚᱢ ᱢᱮ, ᱚᱱᱟ ᱥᱮᱸᱫᱽᱨᱟ ᱫᱚ ᱥᱟᱨᱱᱟ ᱨᱮ ᱢᱮᱱᱟᱜᱼᱟ? ᱟᱹᱫᱤᱵᱟᱹᱥᱤ ᱠᱚᱣᱟᱜ ᱠᱟᱱᱟ ᱚᱱᱟ ᱥᱩᱛᱟᱹᱱ ᱴᱟᱺᱰᱤ ᱫᱚ᱾ ᱚᱸᱰᱮ ᱡᱮ ᱚᱱᱟ ᱯᱟᱨᱜᱟᱱᱟ ᱵᱟᱵᱟ ᱠᱚ ᱛᱟᱦᱮᱱᱟ, ᱥᱮᱸᱫᱽᱨᱟ ᱯᱟᱨᱜᱟᱱᱟ ᱵᱟᱵᱟ, ᱚᱱᱟ ᱫᱚ ᱟᱹᱫᱤᱵᱟᱹᱥᱤᱭᱟᱜ ᱠᱟᱱᱟ, ᱚᱱᱟ ᱥᱟᱨᱱᱟ ᱨᱮ ᱢᱮᱱᱟᱜᱼᱟ, ᱚᱱᱮ ᱴᱤᱜᱽᱜᱟ ᱟᱜ ᱢᱮᱱᱟᱜᱼᱟ, ᱴᱤᱜᱽᱜᱟ ᱟᱜ, ᱵᱚᱱᱫᱷᱚᱱ ᱴᱤᱜᱽᱜᱟ ᱟᱜ ᱢᱮᱱᱟᱜᱼᱟ᱾ ᱢᱚᱴᱷᱮ ᱠᱟᱛᱷᱟ ᱫᱚ ᱟᱞᱚ ᱯᱮ ᱟᱹᱜᱩᱭ ᱛᱟᱵᱚᱱᱟ, ᱴᱷᱤᱠ ᱟᱪᱷᱮ? ᱮᱠᱫᱚᱢ, ᱮᱠᱫᱚᱢ ᱱᱟᱵᱟᱞᱚᱠ ᱜᱮᱭᱟ ᱠᱚ, ᱱᱩᱭ ᱥᱚᱸᱜᱮ ᱨᱚᱲ ᱠᱟᱛᱮ ᱠᱳᱱᱳ ᱞᱟᱵᱷ ᱵᱟᱭ ᱱᱟᱵᱟᱞᱚᱠ ᱜᱮᱭᱟ ᱠᱚ᱾ ᱟᱡᱚᱫᱤᱭᱟᱹ ᱞᱟᱹᱭᱫᱟ, ᱟᱡᱚᱫᱤᱭᱟᱹ, ᱟᱡᱚᱫᱤᱭᱟᱹ ᱟᱸᱡᱚᱢ ᱢᱮ, ᱟᱢᱟᱜ ᱯᱨᱚᱠᱨᱤᱛᱤ ᱡᱩᱫᱤ ᱟᱡᱚᱫᱤᱭᱟᱹᱢ ᱵᱩᱡᱽ ᱠᱮᱭᱟ ᱥᱮ, ᱛᱟᱦᱞᱮ ᱚᱸᱰᱮ ᱥᱟᱨᱱᱟ ᱵᱟᱢ ᱵᱚᱞᱚ ᱦᱚᱪᱚ ᱠᱮᱭᱟ᱾ ᱥᱟᱨᱱᱟ ᱢᱟᱱᱮ ᱟᱡᱚᱫᱤᱭᱟᱹ ᱪᱟᱵᱟᱜᱼᱟ, ᱟᱸᱡᱚᱢ ᱢᱮᱧ ᱢᱮᱛᱟᱢ ᱠᱟᱱᱟ᱾ ᱥᱟᱨᱱᱟ ᱢᱟᱱᱮ ᱟᱡᱚᱫᱤᱭᱟᱹ ᱪᱟᱵᱟᱜᱼᱟ, ᱥᱟᱨᱱᱟ ᱢᱟᱱᱮ ᱥᱩᱛᱟᱹᱱ ᱴᱟᱺᱰᱤ ᱪᱟᱵᱟᱜᱼᱟ᱾ ᱟᱨ ᱥᱟᱨᱱᱟ ᱢᱟᱱᱮ ᱥᱟᱱᱛᱟᱲ ᱥᱟᱶᱛᱟ ᱨᱮᱱᱟᱜ ᱡᱟᱦᱟᱸ ᱥᱮᱨᱣᱟ ᱨᱮᱱᱟᱜ ᱚᱱᱟ ᱤᱭᱟᱹ ᱠᱟᱱᱟ, ᱢᱟᱱᱮ ᱚᱸᱰᱮ ᱥᱮᱸᱫᱽᱨᱟ ᱠᱟᱱ ᱛᱟᱵᱚᱱᱟ, ᱥᱩᱛᱟᱹᱱ ᱴᱟᱺᱰᱤ ᱠᱟᱱ ᱛᱟᱵᱚᱱᱟ, ᱞᱚ ᱢᱚᱦᱚᱞ ᱠᱟᱱᱟ ᱡᱟᱦᱟᱸ, ᱚᱱᱟ ᱪᱟᱵᱟᱜᱼᱟ᱾ ᱞᱤᱰᱟᱨ ᱞᱮᱠᱟ ᱫᱚ ᱟᱞᱚᱢ ᱵᱩᱡᱷᱟᱹᱣᱤᱧᱟ, ᱴᱷᱤᱠ ᱟᱪᱷᱮ? ᱟᱢᱟᱜ ᱠᱷᱚᱡ ᱫᱚ ᱡᱚᱛᱷᱮᱥᱴᱚ, ᱴᱷᱤᱠ ᱟᱪᱷᱮ? ᱪᱮᱫ ᱡᱚᱛᱷᱮᱥᱴᱚ? ᱪᱮᱫ ᱢᱮᱱᱟᱜ ᱛᱟᱢᱟ? ᱪᱮᱫ ᱢᱮᱱᱟᱜᱼᱟ? ᱢᱟᱱᱮ, ᱟᱢ ᱜᱮᱢ ᱞᱟᱹᱭ ᱫᱟ, ᱥᱟᱨᱱᱟ ᱦᱩᱭ ᱞᱮᱱᱠᱷᱟᱱ ᱜᱮ ᱟᱡᱚᱫᱤᱭᱟᱹ ᱪᱟᱵᱟᱜᱼᱟ, ᱥᱟᱨᱱᱟ ᱦᱩᱭ ᱞᱮᱱᱠᱷᱟᱱ ᱜᱮ ᱪᱮᱫ ᱢᱮᱱᱟᱜᱼᱟ ᱞᱟᱹᱭ ᱢᱮᱥᱮ? ᱥᱟᱨᱱᱟ ᱛᱮᱜᱮ, ᱟᱸᱡᱚᱢ ᱢᱮ, ᱥᱟᱨᱱᱟ ᱠᱷᱟᱱ ᱜᱮ ᱫᱤᱥᱚᱢ ᱪᱟᱵᱟᱜᱼᱟ, ᱥᱟᱱᱛᱟᱲ ᱠᱚ ᱪᱟᱵᱟᱜᱼᱟ᱾ ᱥᱟᱨᱱᱟ ᱢᱟᱱᱮ ᱜᱮ ᱡᱷᱚᱛᱚ ᱯᱮ ᱜᱟᱹᱰᱩᱵ ᱥᱟᱹᱰᱩᱵ ᱠᱚᱣᱟ᱾ ᱩᱱᱤ ᱛᱚ ᱡᱟᱶᱟᱭᱮᱱᱟ, ᱯᱚᱭᱨᱟᱱᱤ ᱡᱟᱶᱟᱭᱮᱱᱟ, ᱚᱱᱟ ᱞᱟᱹᱭ ᱢᱮᱥᱮ᱾ ᱚᱱᱟ ᱥᱟᱨᱱᱟ ᱨᱮ ᱡᱟᱶᱟᱭ ᱠᱟᱱᱟᱭ, ᱵᱮᱥ ᱮ ᱠᱟᱹᱢᱤ ᱠᱮᱫᱟ, ᱞᱟᱹᱭ ᱢᱮ᱾ ᱦᱮᱸ? ᱩᱱᱤ ᱫᱚ ᱟᱡ ᱦᱚᱸᱭ ᱞᱟᱹᱭ ᱠᱟᱫᱟ, ᱢᱮᱱᱫᱟ, "ᱤᱧ ᱫᱚ ᱵᱮᱥ ᱤᱧ ᱠᱟᱹᱢᱤ ᱠᱟᱫᱟ, ᱡᱟᱹᱛ ᱨᱮᱜᱮᱧ ᱤᱭᱟᱹ, ᱫᱷᱚᱨᱚᱢ ᱨᱮᱜᱮ᱾" ᱨᱮᱱ ᱩᱱᱤ ᱫᱚ 1995 ᱥᱟᱞ ᱨᱮ ᱪᱟᱠᱩᱞᱛᱟᱹᱲᱤ ᱥᱩᱨ ᱮᱴᱟᱜ ᱡᱟᱹᱛ ᱨᱮ ᱪᱟᱞᱟᱣ ᱮᱱᱟ, ᱥᱚᱸᱜᱮ ᱥᱚᱸᱜᱮ ᱛᱮ ᱚᱸᱰᱮ ᱵᱷᱟᱸᱰᱟᱱ ᱦᱩᱭ ᱟᱠᱟᱱᱟ᱾ ᱵᱟᱲᱟᱭ ᱢᱮᱱᱟᱜ ᱛᱟᱢᱟ ᱥᱮ ᱵᱟᱹᱱᱩᱜ ᱛᱟᱢᱟ? ᱪᱟᱠᱩᱞᱛᱟᱹᱲᱤ ᱯᱟᱛᱟ ᱥᱩᱨ ᱟᱛᱳ ᱠᱚ ᱢᱮᱛᱟᱜ ᱠᱟᱱᱟ᱾ ᱠᱩᱲᱤ ᱜᱤᱫᱽᱨᱟᱹ ᱧᱩᱛᱩᱢ ᱦᱩᱭᱩᱜ ᱠᱟᱱᱟ, ᱟᱨ ᱟᱡ ᱫᱟᱫᱟ ᱧᱩᱛᱩᱢ ᱦᱩᱭᱩᱜ ᱠᱟᱱ ᱛᱟᱭᱟ᱾ ᱩᱱᱤ ᱨᱮᱱ ᱢᱤᱥᱨᱟ ᱥᱚᱸᱜᱮ ᱥᱚᱸᱜᱮ ᱛᱮ ᱚᱸᱰᱮ ᱵᱷᱟᱸᱰᱟᱱ ᱦᱩᱭ ᱠᱟᱱᱟ᱾ ᱟᱢ ᱛᱚ ᱚᱸᱰᱮ ᱚᱱᱟ ᱥᱩᱨ ᱨᱮᱱ ᱠᱟᱱ ᱜᱮᱭᱟᱭ, ᱵᱟᱲᱟᱭ ᱢᱮᱱᱟᱜ ᱛᱟᱢᱟ? ᱟᱨ ᱛᱮᱦᱮᱧ ᱱᱩᱭ ᱯᱚᱭᱨᱟᱱᱤ ᱪᱟᱞᱟᱣ ᱮᱱᱟ᱾ ᱩᱱᱟᱹᱜ ᱫᱷᱚᱨᱚᱢ ᱨᱮᱱᱟᱜ ᱠᱟᱛᱷᱟ ᱡᱩᱫᱤ ᱫᱚᱢᱮ ᱯᱮ ᱵᱩᱡᱽ ᱠᱮ ᱠᱷᱟᱡ ᱫᱚ ᱟᱹᱫᱤᱵᱟᱹᱥᱤ ᱫᱷᱚᱨᱚᱢ, ᱥᱟᱹᱨᱤ ᱫᱷᱚᱨᱚᱢ ᱫᱚ ᱵᱟᱯᱮ ᱯᱨᱚᱪᱟᱨ᱾ ᱚᱱᱟ ᱠᱚᱫᱚ ᱛᱩᱞᱚᱱᱟ ᱟᱞᱚᱢ ᱟᱹᱜᱩᱭ ᱥᱮ, ᱚᱱᱟ ᱠᱚᱫᱚ ᱟᱞᱮ ᱫᱚ ᱵᱟᱞᱮ ᱞᱟᱹᱭ ᱮᱫᱟ᱾ ᱚᱱᱟ ᱥᱚᱸᱜᱮ ᱠᱳᱱᱳ ᱯᱨᱚᱥᱚᱝᱜᱚ ᱵᱟᱹᱱᱩᱜᱼᱟ᱾ ᱱᱤᱛᱚᱜ ᱟᱢ ᱢᱮᱱ ᱢᱮ᱾ ᱛᱟᱦᱞᱮ ᱫᱷᱚᱨᱚᱢ ᱨᱮᱱᱟᱜ ᱵᱟᱠᱷᱨᱟ ᱪᱮᱫ? ᱟᱨᱮ ᱫᱷᱚᱨᱚᱢ ᱨᱮᱱᱟᱜ ᱵᱟᱠᱷᱨᱟ ᱪᱮᱫ ᱮᱢ ᱞᱟᱹᱭ ᱠᱮᱫᱟ? ᱡᱮ ᱯᱚᱭᱨᱟᱱᱤ ᱥᱚᱨᱮᱱ ᱮ ᱪᱟᱞᱟᱣ ᱮᱱᱟ, ᱩᱱᱤ ᱞᱮ ᱵᱷᱟᱸᱰᱟᱱ ᱠᱮᱫᱮᱭᱟ, ᱱᱚᱣᱟ ᱠᱟᱛᱷᱟ ᱞᱟᱹᱭ ᱢᱮᱥᱮ ᱢᱟ᱾ ᱞᱟᱹᱭ ᱢᱮ᱾ ᱦᱮᱸ ᱛᱚ, ᱞᱟᱹᱭ ᱢᱮ ᱢᱟ᱾ ᱯᱚᱭᱨᱟᱱᱤ ᱥᱚᱨᱮᱱ ᱵᱷᱟᱸᱰᱟᱱ ᱯᱮ᱾ ᱩᱞᱴᱟ ᱯᱟᱞᱴᱟ ᱫᱚ ᱠᱟᱛᱷᱟ ᱫᱚ ᱟᱞᱚᱢ ᱨᱚᱲᱟ᱾ ᱟᱸᱡᱚᱢ ᱢᱮ, ᱟᱹᱫᱤᱵᱟᱹᱥᱤ ᱡᱟᱦᱟᱸᱭ ᱞᱟᱹᱞᱟᱹᱭ ᱠᱟᱱᱟ ᱩᱱᱤ ᱦᱚᱸᱞᱮ ᱵᱤᱨᱳᱫᱷᱮᱭᱟ, ᱟᱨ ᱥᱟᱨᱱᱟ ᱡᱟᱦᱟᱸᱭ ᱞᱟᱹᱞᱟᱹᱭ ᱠᱟᱱᱟ ᱩᱱᱤ ᱦᱚᱸᱞᱮ ᱵᱤᱨᱳᱫᱷᱮᱫᱟ᱾ ᱟᱞᱮ ᱥᱟᱶᱛᱟ ᱨᱮᱱ ᱦᱚᱲ ᱫᱚ ᱡᱩᱠᱛᱤ ᱜᱮ ᱵᱟᱯᱮ ᱮᱢ ᱫᱟᱲᱮᱭᱟᱜᱼᱟ, ᱠᱷᱟᱹᱞᱤ ᱨᱚᱲ ᱟᱨ ᱨᱚᱲ, ᱨᱚᱲ ᱞᱮᱠᱷᱟᱱ ᱜᱮ ᱦᱩᱭᱩᱜᱼᱟ᱾ ᱡᱩᱠᱛᱤ ᱟᱸᱡᱚᱢ ᱢᱮ, ᱫᱤᱥᱚᱢ ᱨᱮᱱ ᱦᱚᱲ ᱫᱚ ᱡᱩᱠᱛᱤ ᱠᱚ ᱟᱯᱱᱟᱨᱟ, ᱵᱩᱡᱽ ᱠᱮᱫᱟᱢ? ᱟᱨ ᱯᱨᱩᱯᱷ ᱠᱚ ᱧᱮᱞᱟ᱾ ᱟᱢ ᱫᱚ ᱚᱱᱟ ᱦᱟᱡ ᱦᱚᱡ ᱨᱚᱲ ᱠᱟᱛᱮ ᱫᱚ ᱵᱟᱝ ᱜᱟᱱᱚᱜᱼᱟ᱾ ᱦᱮᱸ, ᱦᱚᱲ ᱫᱚᱢᱮᱢ ᱠᱷᱚᱡ ᱞᱮᱱᱟ ᱛᱚ, ᱫᱚᱢᱮᱢ ᱠᱷᱚᱡ ᱞᱮᱱᱟ ᱛᱚ, ᱟᱞᱮ ᱫᱚᱢ ᱞᱮ ᱮᱢᱟᱜ ᱢᱮᱭᱟ, ᱯᱚᱨᱤᱪᱚᱭ ᱞᱮ ᱮᱢᱟᱜ ᱢᱮᱭᱟ᱾ ᱫᱚᱢ ᱟᱢᱮᱢ ᱞᱟᱹᱭ ᱞᱮᱫᱟ ᱥᱮ ᱚᱱᱟ ᱥᱳᱥᱟᱞ ᱢᱤᱰᱤᱭᱟ ᱨᱮ ᱫᱚᱢ ᱢᱮᱱᱟᱜ ᱛᱟᱯᱮᱭᱟ? ᱟᱸᱡᱚᱢ ᱢᱮ, ᱫᱚᱢ ᱢᱮᱱᱟᱜ ᱛᱟᱯᱮ ᱥᱳᱥᱟᱞ, ᱟᱸᱡᱚᱢ ᱢᱮ, ᱥᱳᱥᱟᱞ ᱢᱤᱰᱤᱭᱟ ᱨᱮᱢ ᱞᱟᱹᱭ ᱞᱮᱫᱟ ᱥᱮ ᱚᱠᱚᱭ ᱠᱚᱲᱟ ᱠᱟᱱᱟ ᱯᱮ ᱥᱮ ᱠᱩᱲᱤ ᱠᱟᱱᱟ ᱯᱮ? ᱚᱱᱟ ᱠᱚᱲᱟ ᱨᱮᱱᱟᱜ ᱫᱚᱢ ᱞᱮ ᱩᱫᱩᱜ ᱠᱟᱫᱟ ᱟᱞᱮ, ᱱᱚᱣᱟ ᱨᱮᱱᱟᱜ ᱜᱮ ᱯᱨᱚᱢᱟᱱ ᱠᱟᱱᱟ ᱱᱚᱣᱟ ᱫᱚ᱾ ᱟᱪᱪᱷᱟ, ᱟᱪᱪᱷᱟ, ᱴᱷᱤᱠ, ᱱᱚᱣᱟ ᱫᱚ ᱴᱷᱤᱠ, ᱱᱚᱣᱟ ᱜᱮ ᱵᱟᱲᱟᱭ ᱧᱟᱢ ᱮᱱᱟ ᱡᱮ ᱱᱩᱠᱩ ᱠᱚᱫᱚ ᱢᱟᱱᱮ ᱱᱚᱣᱟ ᱢᱤᱫᱴᱟᱝ ᱟᱯᱮ ᱫᱚᱢ ᱵᱟᱯᱮ ᱩᱫᱩᱜ ᱞᱮᱫᱟ, ᱚᱠᱚᱭ ᱥᱚᱝᱜᱚᱴᱷᱚᱱ? ᱚᱱᱟ ᱜᱮᱛᱚᱢ ᱚᱞ ᱟᱠᱟᱫᱟ᱾ ᱟᱢ ᱫᱚ ᱚᱠᱟ ᱞᱮᱠᱟᱢ ᱚᱞ ᱟᱠᱟᱫᱟ? ᱟᱞᱮ ᱫᱚ ᱢᱟᱹᱡᱷᱤ ᱥᱤᱥᱴᱮᱢ ᱨᱮᱱ ᱦᱚᱲ ᱠᱟᱱᱟᱞᱮ, ᱥᱟᱱᱛᱟᱲ ᱥᱟᱶᱛᱟ ᱨᱮᱱᱟᱜ ᱢᱟᱹᱡᱷᱤ ᱟᱹᱨᱤ ᱨᱮᱱ ᱦᱚᱲ ᱠᱟᱱᱟᱞᱮ, ᱢᱟᱹᱡᱷᱤ ᱪᱷᱟᱹᱴᱭᱟᱹᱨ ᱟᱠᱟᱫ ᱞᱮᱭᱟ, ᱟᱞᱮ ᱫᱚ ᱥᱟᱱᱛᱟᱲ ᱥᱟᱶᱛᱟ ᱨᱮᱱ ᱦᱚᱲ ᱠᱟᱱᱟᱞᱮ᱾ ᱟᱞᱮ ᱫᱚ ᱢᱟᱹᱡᱷᱤ ᱦᱟᱲᱟᱢ, ᱡᱟᱦᱟᱸᱭ ᱫᱚ ᱢᱟᱨᱟᱝ ᱵᱩᱨᱩ ᱯᱤᱞᱪᱩ ᱦᱟᱲᱟᱢ, ᱞᱤᱴᱷᱟᱹ ᱜᱚᱰᱮᱛᱟᱜ ᱩᱫᱩᱜ ᱫᱤᱥᱟᱹ ᱢᱟᱹᱡᱷᱤ ᱛᱷᱟᱱ ᱥᱮ ᱢᱟᱹᱡᱷᱤ ᱪᱟᱹᱣᱨᱟᱹᱦᱟ ᱢᱮᱱᱟᱜ, ᱚᱱᱟ ᱤᱭᱟᱹ ᱨᱮᱱ ᱦᱚᱲ ᱠᱟᱱᱟᱞᱮ᱾ ᱛᱮᱦᱮᱧ ᱚᱱᱟ ᱥᱚᱝᱜᱚᱴᱷᱚᱱ ᱨᱮᱱ ᱦᱚᱲ ᱠᱟᱱᱟᱞᱮ᱾ ᱱᱚᱜᱼᱚ ᱱᱟ ᱵᱚᱛᱚᱨ, ᱟᱯᱮᱭᱟᱜ ᱵᱚᱛᱚᱨ ᱡᱟᱧ ᱵᱩᱡᱽ ᱠᱮᱫᱟ᱾ ᱛᱟᱦᱞᱮ ᱯᱨᱚᱪᱟᱨ ᱨᱮᱫᱚ ᱛᱟᱦᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱚ ᱛᱟᱦᱞᱮ, ᱟᱨᱮ ᱵᱟᱵᱟ, ᱟᱞᱮ ᱫᱚᱞᱮ ᱞᱟᱹᱭᱟᱢ ᱠᱟᱱᱟ ᱛᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱚᱸ ᱡᱩᱫᱤ ᱚᱱᱠᱟ ᱵᱟᱹᱲᱤᱡ ᱮ ᱵᱟᱠᱷᱮᱲᱟ, ᱟᱞᱮ ᱫᱚ ᱩᱱᱤ ᱦᱚᱸᱞᱮ ᱢᱮᱛᱟᱭᱟ, ᱟᱢ ᱫᱚ ᱥᱟᱱᱛᱟᱲ ᱥᱟᱶᱛᱟ ᱨᱮᱭᱟᱜ ᱡᱟᱦᱟᱸ ᱢᱟᱹᱡᱷᱤ ᱥᱤᱥᱴᱮᱢ ᱠᱟᱱᱟ, ᱟᱢ ᱞᱟᱹᱭ ᱢᱮ, ᱟᱸᱡᱚᱢ ᱢᱮᱥᱮ, ᱱᱤᱥᱟᱜᱚᱨ ᱵᱟᱹᱵᱩ, ᱟᱢ ᱞᱟᱹᱭ ᱢᱮ, ᱥᱟᱞᱠᱷᱟᱱ ᱡᱩᱫᱤ ᱵᱟᱹᱲᱤᱡ ᱮ ᱞᱟᱹᱭᱟ, ᱢᱟᱱᱮ ᱵᱟᱞᱮ ᱟᱲᱟᱜ ᱮᱭᱟ, ᱚᱱᱟ ᱞᱟᱹᱭ ᱢᱮ᱾ ᱟᱢ ᱞᱟᱹᱭ ᱢᱮ, ᱥᱟᱞᱠᱷᱟᱱ ᱦᱚᱸ ᱡᱩᱫᱤ ᱵᱟᱹᱲᱤᱡᱟᱭ ᱥᱮ ᱵᱟᱞᱮ ᱟᱲᱟᱜ ᱮᱭᱟ, ᱟᱢ ᱞᱟᱹᱭ ᱢᱮ ᱚᱱᱟ᱾ ᱱᱩᱭᱟᱜ ᱚᱱᱟ ᱠᱟᱛᱷᱟ ᱞᱟᱹᱭ ᱨᱮᱱᱟᱜ ᱦᱤᱢᱢᱚᱛ ᱵᱟᱹᱱᱩᱜ ᱛᱟᱭᱟ᱾ ᱟᱢ ᱦᱤᱢᱢᱚᱛ ᱦᱮᱱᱟᱜ ᱛᱟᱢᱟ, ᱟᱢ ᱡᱮ ᱥᱟᱶᱛᱟ ᱨᱮᱢ ᱠᱟᱹᱢᱤ ᱠᱟᱱᱟ, ᱟᱸᱡᱚᱢ ᱢᱮ, ᱥᱟᱶᱛᱟ ᱨᱮᱢ ᱠᱟᱹᱢᱤ ᱠᱟᱱᱟ, ᱞᱟᱹᱭ ᱢᱮᱥᱮ ᱢᱟ ᱱᱚᱣᱟ ᱠᱟᱛᱷᱟ ᱡᱮ ᱥᱟᱶᱛᱟ ᱨᱮ ᱡᱩᱫᱤ ᱥᱟᱞᱠᱷᱟᱱᱮ ᱵᱟᱹᱲᱤᱡᱟ, ᱩᱱᱤ ᱦᱚᱸ ᱵᱟᱹᱧ ᱟᱲᱟᱜ ᱮᱭᱟ, ᱟᱢ ᱞᱟᱹᱭ ᱢᱮᱥᱮ ᱢᱟ ᱱᱚᱣᱟ ᱠᱟᱛᱷᱟ, ᱢᱟ ᱞᱟᱹᱭ ᱢᱮ᱾ ᱮᱠᱫᱚᱢ, ᱥᱟᱶᱛᱟ ᱨᱮ ᱡᱩᱫᱤ ᱵᱟᱹᱲᱤᱡᱟ, ᱱᱤᱥᱪᱚᱭ᱾ ᱛᱟᱦᱞᱮ ᱦᱟᱯᱮ, ᱛᱮᱦᱮᱧ ᱥᱳᱥᱟᱞ ᱢᱤᱰᱤᱭᱟ ᱨᱮ ᱞᱟᱹᱭ ᱢᱮ ᱡᱮ ᱢᱟᱹᱡᱷᱤ ᱟᱛᱟᱨ ᱠᱮᱫ ᱠᱚ ᱵᱟᱹᱲᱤᱡ ᱠᱟᱱᱟ ᱥᱮ ᱵᱟᱝ? ᱢᱟᱹᱡᱷᱤ ᱟᱛᱟᱨ ᱫᱚ ᱪᱮᱫ ᱠᱟᱱᱟ, ᱱᱚᱣᱟᱢ ᱵᱟᱲᱟᱭᱟ ᱥᱮ? ᱮᱭᱟ, ᱵᱟᱹᱲᱤᱡ ᱠᱟᱱᱟ ᱥᱮ ᱵᱟᱝ? ᱢᱟᱹᱡᱷᱤ ᱫᱚ ᱡᱟᱦᱟᱱᱤᱡ ᱜᱮ ᱛᱟᱦᱮᱸ ᱞᱮᱠᱟᱱ ᱢᱟᱹᱡᱷᱤ, ᱢᱟᱹᱡᱷᱤ ᱥᱤᱥᱴᱮᱢ ᱮ ᱟᱛᱟᱨ ᱠᱟᱫᱟ, ᱵᱟᱹᱲᱤᱡ ᱠᱟᱱᱟ ᱥᱮ ᱵᱟᱝ? ᱟᱸᱡᱚᱢ, ᱟᱛᱟᱨ ᱢᱟᱱᱮ ᱪᱮᱫ ᱵᱟᱲᱟᱭᱟᱢ ᱥᱮ ᱵᱟᱝ? ᱦᱮᱸ ᱛᱚ, ᱨᱟᱯᱟᱜ ᱠᱟᱱᱟ᱾ ᱨᱟᱯᱟᱜ ᱢᱟᱱᱮ ᱪᱮᱫ? ᱭᱟ, ᱨᱟᱯᱟᱜ ᱢᱟᱱᱮ ᱪᱮᱫ? ᱦᱚᱲ ᱨᱟᱯᱟᱜ ᱮᱢ ᱧᱮᱞ ᱠᱟᱫᱟ? ᱦᱚᱲ ᱨᱟᱯᱟᱜ, ᱥᱮᱸᱜᱮᱞ ᱛᱮ ᱡᱟᱦᱟᱸ ᱠᱚ ᱨᱟᱯᱟᱜ ᱠᱚᱣᱟ ᱭᱟ, ᱥᱤᱥᱴᱮᱢ ᱮ ᱨᱟᱯᱟᱜ ᱠᱮᱫᱟ ᱭᱟ, ᱥᱤᱥᱴᱮᱢ᱾ ᱢᱟᱹᱡᱷᱤ ᱞᱮᱠᱟᱛᱮ ᱥᱟᱝᱵᱤᱫᱷᱟᱱᱤᱠ ᱞᱮᱠᱟᱛᱮ ᱩᱱᱠᱩ ᱢᱟᱹᱡᱷᱤ ᱠᱚ ᱡᱟᱛᱮ ᱟᱵᱚᱣᱟᱜ ᱥᱚᱢᱟᱡᱽ ᱟᱹᱨᱤ ᱡᱟᱛᱮ ᱠᱮᱴᱮᱡᱚᱜ ᱢᱟ, ᱡᱟᱛᱮ ᱠᱚ ᱜᱚᱲᱚ ᱢᱟ, ᱱᱚᱣᱟ ᱞᱟᱹᱜᱤᱫ ᱜᱮ ᱪᱮᱴᱷᱟ ᱨᱮᱱᱟᱜ ᱠᱟᱱᱟ ᱱᱚᱣᱟ ᱨᱮᱱᱟᱜ ᱥᱚᱝᱠᱮᱛ, ᱵᱩᱡᱽ ᱠᱮᱫᱟᱢ? ᱪᱮᱫ ᱦᱚᱸ ᱵᱟᱢ ᱵᱟᱲᱟᱭᱟ, ᱛᱷᱤᱨ ᱠᱚᱜ ᱢᱮ, ᱵᱚᱠᱟ ᱪᱳᱫ ᱫᱚ᱾ ᱩᱞᱴᱟᱹ ᱵᱟᱝ ᱥᱟᱞᱥᱟ᱾ ᱪᱮᱫ ᱦᱚᱸ ᱵᱟᱢ ᱵᱟᱲᱟᱭᱟ, ᱛᱷᱤᱨ ᱠᱚᱜ ᱢᱮ᱾ ᱢᱟᱹᱡᱷᱤ ᱟᱹᱨᱤ ᱨᱟᱯᱟᱜ ᱠᱮᱫᱟᱭ, ᱢᱟᱱᱮ ᱥᱤᱥᱴᱮᱢᱮ ᱨᱟᱯᱟᱜ ᱠᱮᱫᱟ, ᱵᱩᱡᱷᱟᱹᱣ ᱠᱮᱫᱟᱢ? ᱨᱟᱯᱟᱜ ᱠᱟᱛᱮᱢ ᱠᱮᱴᱮᱡ ᱫᱟ ᱥᱮ ᱨᱟᱯᱟᱜ ᱠᱟᱛᱮᱢ ᱛᱚᱨᱚᱡ ᱮᱫᱟ? ᱦᱮᱸ? ᱠᱮᱴᱮᱡ ᱞᱟᱹᱜᱤᱫ ᱟᱢ ᱵᱟᱝ? ᱚᱠᱟ ᱞᱮᱠᱟᱭ ᱩᱫᱷᱟᱨ ᱵᱩᱡᱷᱟᱹᱣ ᱟᱠᱟᱫ ᱯᱮᱭᱟ ᱟᱯᱮ ᱫᱚ? ᱚᱠᱟ ᱞᱮᱠᱟᱭ ᱵᱩᱡᱷᱟᱹᱣ ᱟᱠᱟᱫ ᱯᱮᱭᱟ? ᱱᱚᱜᱼᱚ ᱱᱟ ᱜᱮᱛᱚ ᱟᱯᱮ ᱫᱚ, ᱟᱯᱮ ᱱᱤᱛᱚᱜ ᱨᱮᱦᱚᱸ ᱩᱱᱤ ᱫᱚ ᱥᱟᱶᱛᱟ ᱨᱮ ᱡᱟᱦᱟᱸ ᱛᱤᱥᱮ ᱠᱟᱹᱢᱤ ᱠᱮᱫᱟ? ᱟᱸᱡᱚᱢ ᱢᱮ᱾ ᱨᱟᱡᱽᱱᱤᱛᱤ ᱠᱮᱫᱟ, ᱟᱸᱡᱚᱢ ᱢᱮ, ᱟᱸᱡᱚᱢ ᱢᱮ, ᱨᱟᱡᱽᱱᱤᱛᱤ ᱟᱨ ᱥᱚᱢᱟᱡᱽ ᱱᱤᱛᱤ ᱟᱹᱰᱤ ᱯᱟᱨᱛᱷᱚᱠᱠᱚ ᱢᱮᱱᱟᱜᱼᱟ᱾ ᱩᱱᱤ ᱫᱚ ᱥᱚᱢᱟᱡᱽ ᱨᱮᱫᱚ ᱛᱤᱥ ᱨᱮᱦᱚᱸ ᱵᱟᱭ ᱠᱟᱹᱢᱤ ᱠᱮᱫᱟ᱾ ᱟᱨ ᱟᱞᱮ ᱫᱚ ᱜᱤᱫᱽᱨᱟᱹ ᱠᱷᱚᱱ ᱥᱚᱢᱟᱡᱽ, ᱟᱸᱡᱚᱢ ᱢᱮ, ᱟᱸᱡᱚᱢ ᱢᱮ, ᱦᱟᱯᱮ, ᱦᱟᱯᱮ, ᱦᱟᱯᱮ᱾ ᱩᱱᱤ ᱢᱤᱫ ᱫᱤᱱ ᱜᱟᱱ ᱡᱟᱦᱟᱸ ᱨᱮᱠᱚ, ᱢᱟᱱᱮ, ᱵᱷᱟᱸᱰᱟᱱᱚᱜᱼᱟ, ᱢᱤᱫ ᱧᱤᱫᱟᱹᱭ ᱵᱮᱸᱜᱮᱫ ᱟᱠᱟᱫᱟ? ᱡᱟᱦᱟᱸ ᱨᱮ ᱠᱩᱴᱟᱹᱢ ᱡᱟᱦᱟᱸᱭ ᱦᱩᱭᱩᱜ ᱠᱟᱱᱟ, ᱱᱮᱣᱛᱟ ᱠᱚᱣᱟ ᱠᱚ, ᱡᱟᱦᱟᱸ ᱨᱮ ᱚᱸᱰᱮ, ᱚᱱᱟ ᱤᱭᱟᱹ ᱨᱮ ᱛᱟᱦᱮᱸ ᱠᱟᱱᱟᱭ, ᱪᱟᱹᱰᱤ ᱠᱩᱴᱟᱹᱢ ᱨᱮ ᱛᱟᱦᱮᱸ ᱠᱟᱱᱟᱭ? ᱦᱮᱸ? ᱢᱤᱫ ᱫᱤᱱ ᱜᱟᱱ ᱟᱠᱷᱲᱟ ᱨᱮ ᱴᱟᱢᱟᱠ ᱮ ᱜᱚᱜ ᱠᱟᱫᱟ᱾ ᱢᱤᱫ ᱫᱤᱱ ᱜᱟᱱ ᱟᱠᱷᱲᱟ ᱨᱮ ᱴᱟᱢᱟᱠ ᱮ ᱜᱚᱜ ᱠᱟᱫᱟ, ᱟᱨ ᱩᱱᱤ ᱱᱤᱭᱟᱹ ᱟᱢᱮᱢ, ᱟᱞᱮ ᱥᱟᱞᱟᱜ ᱮᱢ ᱛᱩᱞᱚᱱᱟᱭᱟ, ᱦᱟᱱᱟ ᱨᱟᱡᱽᱱᱤᱛᱤ ᱦᱚᱲ, ᱦᱟᱹᱱᱤ ᱱᱟᱹᱭ ᱥᱚᱢᱟᱡᱽ ᱮᱢ ᱛᱷᱩᱛᱤᱭᱟᱭ ᱠᱟᱱᱟ᱾ ᱩᱱᱤ ᱫᱚ ᱨᱟᱡᱽᱱᱤᱛᱤ ᱫᱚᱢᱮ ᱜᱟᱱᱟᱭ, ᱨᱟᱡᱽᱱᱤᱛᱤ ᱨᱮ ᱟᱵᱚᱣᱟᱜ ᱟᱹᱰᱤ ᱠᱤᱪᱷᱩᱭ ᱟᱹᱜᱩ ᱠᱟᱫᱟ, ᱚᱱᱟ ᱦᱚᱸ ᱚᱥᱚᱱᱢᱟᱱ ᱵᱟᱝ ᱦᱩᱭᱩᱜ ᱠᱟᱱᱟ᱾ ᱫᱚᱢᱮ ᱟᱹᱜᱩ ᱠᱟᱫᱟ, ᱱᱟᱯᱟᱭ ᱠᱟᱛᱷᱟ, ᱫᱚᱢᱮ ᱥᱚᱱᱢᱟᱱ ᱠᱟᱫᱮᱭᱟᱞᱮ, ᱢᱮᱱᱠᱷᱟᱱ ᱥᱚᱢᱟᱡᱽ ᱱᱤᱭᱮ ᱫᱚ ᱵᱟᱭ ᱵᱟᱰᱟᱭᱟ ᱟᱡ ᱫᱚ᱾ ᱪᱮᱫ ᱵᱷᱩᱞ ᱵᱷᱟᱞᱮᱢ ᱵᱚᱠᱟᱜ ᱠᱟᱱᱟ ᱟᱢ? ᱟᱯᱮ ᱦᱚᱸ ᱚᱱᱠᱟ ᱯᱮ, ᱢᱟᱱᱮ, ᱡᱷᱚᱛᱚ ᱯᱮ ᱚᱱᱠᱟᱛᱮ ᱚᱸᱰᱮ ᱯᱮ ᱚᱱᱫᱷᱚ ᱜᱟᱸᱡᱮᱲ ᱠᱟᱱᱟ, ᱚᱱᱫᱷᱚ ᱵᱷᱚᱠᱛᱚ ᱠᱟᱱᱟ᱾ ᱵᱨᱮᱱ ᱣᱟᱥ ᱪᱷᱟᱲᱟ ᱪᱮᱫ ᱫᱚ ᱵᱟᱝ ᱠᱟᱱᱟ, ᱢᱟᱱᱮ, ᱢᱮᱱᱴᱟᱞ ᱴᱨᱮᱰᱤᱥᱚᱱᱟᱞ ᱮ ᱠᱟᱹᱢᱤ ᱠᱟᱱᱟ, ᱴᱷᱤᱠ ᱟᱪᱷᱮ? ᱦᱮᱸ? ᱡᱩᱫᱤ ᱵᱟᱹᱲᱤᱡ ᱠᱚ ᱠᱟᱹᱢᱤ ᱠᱮᱭᱟ, ᱟᱞᱮ ᱡᱩᱫᱤ ᱵᱟᱹᱲᱤᱡ ᱞᱮ ᱠᱟᱹᱢᱤ ᱠᱮᱭᱟ, ᱛᱟᱦᱚᱞᱮ ᱠᱷᱟᱱ ᱫᱚ ᱦᱚᱲ ᱥᱟᱛ ᱨᱟᱡᱽ ᱨᱮᱫᱚ ᱵᱟᱠᱚ ᱜᱚᱲᱚ ᱟᱞᱮ ᱠᱮᱭᱟ᱾ ᱦᱟᱯᱮ, ᱟᱸᱡᱚᱢ, ᱵᱟᱹᱲᱤᱡ ᱡᱩᱫᱤ ᱵᱟᱝ ᱠᱟᱱᱟ, ᱛᱟᱦᱚᱞᱮ ᱞᱟᱹᱭ ᱢᱮ, ᱥᱟᱞᱠᱷᱟᱱ ᱡᱮ ᱡᱟᱦᱮᱨ ᱵᱚᱸᱜᱟᱭ ᱞᱟᱹᱭ ᱠᱮᱫᱟ ᱵᱟᱹᱜᱤ, ᱚᱱᱟ ᱵᱟᱹᱲᱤᱡ ᱠᱟᱱᱟ ᱥᱮ ᱵᱟᱝ? ᱟᱢ ᱡᱩᱫᱤ ᱱᱤᱨᱟᱹᱴ ᱥᱟᱹᱨᱤ ᱜᱮ, ᱢᱟᱱᱮ, ᱠᱚᱲᱟᱢ ᱡᱚᱴᱮᱫ ᱠᱟᱛᱮ ᱞᱟᱹᱭ ᱢᱮ, ᱤᱧ ᱥᱟᱶᱛᱟᱧ ᱵᱟᱧᱪᱟᱣ ᱮᱫᱟ, ᱢᱟ ᱞᱟᱹᱭ ᱢᱮ, ᱢᱟ, ᱵᱟᱹᱲᱤᱡ ᱠᱟᱱᱟ ᱥᱮ ᱵᱟᱝ? ᱡᱟᱦᱟᱸᱭ ᱡᱩᱫᱤ ᱞᱟᱹᱭᱟ, ᱟᱪᱪᱷᱟ, ᱥᱟᱞᱠᱷᱟᱱᱟᱜ ᱵᱟᱫ, ᱟᱸᱡᱚᱢ ᱢᱮ ᱦᱟᱯᱮ, ᱥᱟᱞᱠᱷᱟᱱᱟᱜ ᱵᱟᱫ, ᱥᱟᱞᱠᱷᱟᱱ ᱢᱤᱫᱴᱟᱝ ᱦᱚᱲᱮ ᱞᱟᱹᱭ ᱠᱮᱫᱟ ᱡᱮ ᱡᱟᱦᱮᱨᱤᱧ ᱢᱩᱪᱷᱟᱹᱣ ᱛᱟᱯᱮᱭᱟ, ᱡᱟᱦᱮᱨᱤᱧ ᱪᱟᱵᱟᱭ ᱛᱟᱯᱮᱭᱟ, ᱚᱱᱟ ᱵᱟᱹᱲᱤᱡ ᱠᱟᱱᱟ ᱥᱮ ᱵᱟᱝ? ᱵᱟᱭ ᱞᱟᱹᱭ ᱠᱟᱫᱟ᱾ ᱵᱟᱵᱟ, ᱤᱧ ᱞᱟᱹᱭᱫᱟ ᱡᱟᱦᱟᱸᱭ ᱜᱮ ᱮᱴᱟᱜ ᱦᱚᱲ, ᱥᱟᱞᱠᱷᱟᱱ ᱫᱚ ᱵᱟᱭ ᱞᱟᱹᱭ ᱠᱟᱫᱟ᱾ ᱤᱧ ᱞᱟᱹᱭᱫᱟ ᱡᱮ ᱢᱤᱫᱴᱟᱝ ᱦᱚᱲ ᱟᱢᱮ ᱢᱮᱛᱟᱢ ᱠᱟᱱᱟ, ᱳᱭ ᱡᱟᱦᱮᱨ ᱵᱚᱸᱜᱟ ᱫᱚ ᱯᱷᱟᱞᱛᱩ, ᱡᱟᱦᱮᱨ ᱵᱚᱸᱜᱟ ᱫᱚ ᱟᱫᱚ ᱟᱞᱚᱯᱮ ᱵᱚᱸᱜᱟᱭᱟ, ᱚᱱᱟ ᱫᱚ ᱵᱟᱝ ᱵᱷᱟᱜᱮᱭᱟ, ᱚᱱᱟ ᱡᱩᱫᱤ ᱡᱟᱦᱟᱸᱭᱮ ᱞᱟᱹᱭᱟ, ᱚᱱᱟ ᱪᱮᱫ ᱮᱢ ᱞᱟᱹᱭᱟ ᱟᱢ? ᱞᱟᱹᱭ ᱢᱮ᱾ ᱵᱟᱹᱧ ᱥᱟᱯᱳᱨᱴᱟ᱾ ᱵᱷᱟᱹᱭ, ᱛᱟᱦᱞᱮ ᱥᱟᱞᱠᱷᱟᱱ ᱟᱞᱚᱢ ᱥᱟᱯᱳᱨᱴᱟᱭᱟ, ᱵᱩᱡᱷᱟᱹᱣ? ᱮᱠᱫᱚᱢ᱾ ᱛᱟᱦᱞᱮ ᱥᱟᱞᱠᱷᱟᱱ ᱟᱞᱚᱢ ᱥᱟᱯᱳᱨᱴᱟᱭᱟ, ᱚᱱᱟ ᱨᱮᱱᱟᱜ ᱯᱨᱩᱯᱷ ᱦᱮᱱᱟᱜᱼᱟ᱾ ᱚᱱᱟ ᱵᱷᱤᱰᱤᱭᱳ ᱟᱢ ᱟᱸᱡᱚᱢ ᱢᱮ, ᱚᱱᱟ ᱵᱷᱤᱰᱤᱭᱳ ᱛᱟᱦᱞᱮ ᱟᱞᱮ ᱞᱮ ᱠᱩᱞ ᱟᱢᱟ᱾ ᱥᱟᱞᱠᱷᱟᱱ ᱫᱚ ᱚᱱᱟ ᱠᱷᱟᱹᱛᱤᱨ ᱜᱮ ᱛᱮᱦᱮᱧ ᱦᱟᱯᱮ, ᱥᱟᱞᱠᱷᱟᱱ ᱫᱚ ᱚᱱᱟ ᱠᱷᱟᱹᱛᱤᱨ ᱜᱮ ᱜᱳ ᱵᱮᱠ ᱞᱟᱹᱭ ᱦᱩᱭ ᱠᱟᱱᱟ᱾ ᱠᱩᱞ ᱞᱟᱜᱟᱣᱤᱧᱟ, ᱠᱟᱨᱚᱱ ᱤᱧ ᱥᱤᱧ ᱧᱤᱫᱟᱹ ᱩᱱᱤᱭᱟᱜ ᱥᱚᱝᱜᱚᱴᱷᱚᱱ ᱨᱤᱧ ᱠᱟᱹᱢᱤ ᱠᱟᱱᱟ᱾ ᱟᱨ ᱟᱫᱚ ᱚᱱᱫᱷᱚ ᱵᱷᱚᱠᱛᱚ ᱫᱚᱭᱟ, ᱠᱟᱬᱟ ᱫᱚᱭᱟ ᱟᱢ ᱫᱚ, ᱠᱟᱬᱟ᱾ ᱠᱟᱬᱟ, ᱟᱯᱮ ᱫᱚ ᱵᱤᱨᱟᱴ ᱢᱮᱫ ᱢᱟᱨᱥᱟᱞ᱾ ᱭᱟ, ᱢᱮᱫ ᱢᱟᱨᱥᱟᱞ ᱠᱷᱟᱹᱛᱤᱨ ᱜᱮᱛᱚ ᱩᱱᱤᱭᱟᱜ ᱞᱮ ᱵᱟᱹᱲᱤᱡ ᱞᱮ ᱞᱟᱹᱭ ᱮᱫᱟ᱾ ᱡᱟᱦᱟᱸ ᱵᱷᱟᱜᱮ ᱟᱸᱡᱚᱢ ᱢᱮ, ᱵᱷᱟᱥᱟ ᱟᱱᱫᱳᱞᱚᱱ ᱥᱚᱢᱚᱭ ᱞᱟᱦᱟᱨᱮ ᱛᱟᱦᱮᱸ ᱠᱟᱱᱟᱭ, ᱞᱟᱹᱭ ᱠᱮᱫᱟᱞᱮ ᱢᱤᱫ ᱫᱤᱱ ᱜᱟᱱ ᱮ ᱵᱟᱝ ᱠᱟᱫᱟ᱾ ᱤᱧ ᱵᱟᱝ ᱤᱫᱤᱧ, ᱱᱤᱛᱚᱜ ᱦᱚᱧ ᱞᱟᱹᱭ ᱮᱫᱟ, ᱦᱮᱸ, ᱥᱟᱞᱠᱷᱟᱱ ᱢᱩᱨᱢᱩ ᱡᱤᱱᱫᱟᱵᱟᱫ ᱤᱧ ᱞᱟᱹᱭ ᱮᱫᱟ ᱛᱮᱭᱟ᱾ ᱱᱤᱛᱚᱜ ᱤᱧ ᱞᱟᱹᱭ ᱮᱫᱟ, ᱡᱟᱦᱟᱸ ᱠᱚᱨᱟᱣ ᱠᱟᱫᱟᱭ, ᱠᱟᱹᱢᱤ ᱠᱟᱫᱟᱭ, ᱢᱮᱱᱠᱷᱟᱱ ᱥᱟᱶᱛᱟ ᱨᱮᱱᱟᱜ ᱡᱟᱦᱟᱸ ᱠᱟᱹᱢᱤ ᱵᱟᱭ ᱵᱟᱰᱟᱭᱟ, ᱚᱱᱟ ᱠᱟᱹᱢᱤ ᱠᱟᱱᱟ, ᱚᱱᱟ ᱫᱚ ᱤᱧ ᱫᱚ ᱜᱳ ᱵᱮᱠ ᱤᱧ ᱞᱟᱹᱭᱟ᱾ ᱟᱢ ᱫᱚ ᱚᱱᱟ ᱯᱟᱣᱟᱨ ᱜᱮᱛᱚ ᱵᱟᱹᱱᱩᱜ ᱛᱟᱢᱟ, ᱚᱱᱟ ᱫᱤᱥᱟᱹ ᱜᱮᱛᱚ ᱵᱟᱹᱱᱩᱜ ᱛᱟᱢᱟ, ᱟᱫᱚ ᱪᱮᱫ ᱞᱮ ᱵᱩᱡᱷᱟᱹᱣ ᱢᱮᱭᱟ ᱟᱞᱮᱭᱟᱜ ᱡᱚᱢ ᱠᱟᱛᱮᱫ? ᱩᱱᱠᱩ ᱫᱚ ᱮᱠᱢᱩᱠᱷᱤ ᱪᱤᱱᱛᱚᱱ ᱠᱟᱱᱟ ᱠᱚ ᱥᱮ᱾ ᱦᱮᱸ? ᱢᱟᱱᱮ ᱢᱟᱭᱤᱱᱰ ᱨᱮᱫᱚ ᱪᱮᱫ ᱜᱮ ᱵᱟᱹᱱᱩᱜᱼᱟ ᱥᱮ? ᱵᱟᱝ, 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 ᱵᱟᱹᱱᱩᱜ, ᱵᱟᱹᱱᱩᱜ, ᱱᱩᱠᱩᱣᱟᱜ ᱫᱚ ᱵᱟᱹᱱᱩᱜᱼᱟ, ᱵᱟᱹᱱᱩᱜᱼᱟ᱾ ᱢᱟᱱᱮ ᱠᱟᱹᱴᱤᱡ ᱜᱤᱫᱟᱹᱨ ᱞᱮᱠᱟ, ᱢᱟᱱᱮ ᱢᱤᱫ ᱢᱩᱠᱷᱤ ᱪᱤᱱᱛᱚᱱ ᱠᱟᱱᱟ ᱠᱚ᱾ ᱮᱠᱫᱚᱢ, ᱮᱠᱫᱚᱢ᱾ ᱟᱸᱡᱚᱢ ᱢᱮ, ᱥᱟᱹᱨᱤ ᱠᱟᱛᱷᱟ ᱫᱚ ᱞᱟᱹᱭ ᱠᱟᱱᱟ, ᱟᱫᱚ ᱟᱢ ᱥᱟᱞᱟᱜ ᱨᱚᱲ ᱥᱟᱱᱟ ᱠᱮᱫ ᱞᱮᱭᱟ, ᱨᱚᱲ ᱠᱮᱫᱟᱞᱮ, ᱢᱟᱱᱮ ᱟᱢ ᱚᱱᱟ ᱥᱳᱥᱟᱞ ᱢᱤᱰᱤᱭᱟ ᱨᱮ ᱚᱱᱠᱟᱢ ᱨᱚᱲ ᱠᱮᱫ ᱠᱷᱟᱹᱛᱤᱨ ᱜᱮ, ᱟᱫᱚ ᱟᱞᱚᱢ ᱵᱩᱡᱷᱟᱹᱣ ᱥᱩᱡᱷᱟᱹᱣ ᱠᱟᱛᱮ ᱨᱚᱲ ᱛᱟᱵᱚᱱ ᱢᱮ, ᱦᱮᱸ? ᱥᱟᱶᱛᱟ ᱨᱮᱫᱚ ᱟᱹᱰᱤ ᱦᱚᱲ ᱠᱚ ᱟᱹᱰᱤ ᱨᱚᱠᱚᱢ ᱠᱚ ᱧᱮᱞᱟ, ᱴᱷᱤᱠ ᱟᱪᱷᱮ? ᱟᱢ ᱥᱟᱯᱳᱨᱴ ᱢᱮ ᱫᱚᱢᱮ, ᱥᱟᱞᱠᱷᱟᱱ ᱢᱩᱨᱢᱩ ᱡᱤᱱᱫᱟᱵᱟᱫ, ᱫᱚᱢᱮ ᱪᱷᱚᱵᱤ ᱟᱲᱟᱜ ᱛᱟᱭ ᱢᱮ, ᱚᱥᱩᱵᱤᱫᱷᱟ ᱵᱟᱝ ᱠᱟᱱᱟ, ᱢᱮᱱᱠᱷᱟᱱ ᱱᱚᱜᱼᱚᱭ ᱡᱮ ᱪᱮᱞᱮᱧᱡᱽ ᱠᱟᱛᱮᱢ ᱨᱚᱲ ᱮᱫᱟ, ᱡᱮ ᱠᱚᱲᱟ ᱥᱮ ᱠᱩᱲᱤ ᱚᱠᱚᱭ ᱯᱮ ᱞᱟᱹᱭ ᱮᱫᱟ, ᱚᱱᱟ ᱠᱚᱫᱚ ᱟᱞᱚᱢ ᱨᱚᱲᱟ, ᱦᱮᱸ? ᱚᱱᱠᱟ ᱫᱚ ᱵᱟᱠᱚ ᱞᱟᱹᱭᱟ᱾ ᱟᱞᱮ ᱦᱚᱸ ᱟᱹᱰᱤ, ᱟᱞᱮ ᱠᱤ ᱵᱟᱞᱮ ᱨᱚᱲ ᱫᱟᱲᱮᱭᱟᱜᱼᱟ? ᱟᱢ ᱞᱮᱠᱟ ᱠᱤ ᱵᱟᱞᱮ ᱨᱚᱲ ᱫᱟᱲᱮᱭᱟᱜᱼᱟ ᱥᱳᱥᱟᱞ ᱢᱤᱰᱤᱭᱟ ᱨᱮ? ᱟᱞᱮ ᱡᱟᱦᱟᱸ ᱵᱟᱞᱮ ᱨᱚᱲᱟ ᱥᱮ, ᱚᱱᱟ ᱞᱮ ᱠᱟᱹᱢᱤᱭᱟ᱾ ᱚᱫᱷᱤᱠᱟᱨ ᱢᱮᱱᱟᱜᱼᱟ᱾ ᱦᱮᱸ? ᱚᱫᱷᱤᱠᱟᱨ ᱫᱚ ᱡᱚᱛᱚ ᱠᱚᱣᱟᱜ ᱜᱮ ᱢᱮᱱᱟᱜᱼᱟ ᱨᱚᱲ ᱨᱮᱱᱟᱜ᱾ ᱮᱠᱫᱚᱢ, ᱮᱠᱫᱚᱢ᱾ ᱟᱫᱚ ᱡᱚᱵᱟᱵ ᱦᱚᱸᱛᱚ ᱮᱢ ᱦᱩᱭᱩᱜ ᱛᱟᱢᱟ, ᱚᱫᱷᱤᱠᱟᱨ ᱡᱮᱢᱚᱱ ᱢᱮᱱᱟᱜᱼᱟ, ᱡᱚᱵᱟᱵ ᱠᱤ ᱵᱟᱝ ᱮᱢ ᱦᱩᱭᱩᱜ ᱛᱟᱢᱟ? ᱚᱱᱟ ᱠᱤ ᱚᱫᱷᱤᱠᱟᱨ ᱵᱟᱹᱱᱩᱜ ᱛᱟᱢᱟ? ᱵᱩᱨᱩ ᱨᱮ ᱥᱟᱛ ᱨᱟᱡᱽ ᱨᱮᱱ ᱦᱚᱲ ᱢᱤᱫ ᱫᱤᱱ ᱦᱟᱸᱜ ᱞᱮ ᱦᱤᱡᱩᱜ ᱠᱟᱱᱟ ᱠᱚ, ᱦᱮᱸ? ᱵᱟᱹᱭᱥᱟᱹᱠᱷ ᱠᱩᱱᱟᱹᱢᱤ ᱱᱮᱰᱟ ᱛᱟᱦᱮᱸᱭᱮᱱᱟ, ᱥᱟᱞᱠᱷᱟᱱ ᱢᱩᱨᱢᱩ ᱞᱟᱹᱭᱟᱭ ᱢᱮ, ᱵᱟᱹᱭᱥᱟᱹᱠᱷ ᱠᱩᱱᱟᱹᱢᱤ ᱨᱮ ᱡᱮᱢᱚᱱ ᱮ ᱧᱟᱯᱟᱢ ᱢᱟ, ᱟᱡᱚᱫᱤᱭᱟᱹ ᱵᱩᱨᱩ ᱪᱮᱛᱟᱱ ᱨᱮ ᱥᱩᱛᱟᱹᱱ ᱴᱟᱺᱰᱤ ᱨᱮ᱾ ᱟᱪᱪᱷᱟ᱾ ᱵᱟᱹᱲᱛᱤ ᱠᱤᱪᱷᱩ ᱫᱚ ᱟᱞᱚᱢ ᱞᱟᱹᱭᱟ᱾ ᱟᱞᱮ ᱡᱚᱠᱷᱚᱱ ᱢᱤᱫᱴᱟᱝ ᱯᱨᱚᱥᱱᱚ ᱞᱮ ᱠᱩᱞᱤ, ᱢᱟᱱᱮ ᱚᱱᱟ ᱨᱮᱱᱟᱜ ᱛᱮᱞᱟ ᱵᱟᱝ ᱢᱮᱱ ᱠᱟᱛᱮ ᱯᱨᱚᱥᱱᱚᱢ ᱜᱷᱟᱸᱡᱮᱲ ᱮᱫᱟ᱾ ᱟᱫᱚ ᱟᱲᱟᱜ ᱠᱟᱜ ᱯᱮ ᱢᱟ, ᱡᱚᱦᱟᱨ ᱜᱮ ᱜᱚᱝᱠᱮ᱾ ᱚᱠᱟᱭᱮᱱᱟᱢ? ᱦᱮᱸ, ᱡᱚᱦᱟᱨ ᱜᱮ᱾